ᱨᱮᱱ ᱠᱟᱱᱟᱭ᱾ ᱚ, ᱱᱚᱸᱰᱮ ᱨᱮᱱ? ᱛᱟᱦᱞᱮ ᱟᱯᱮ ᱜᱮ ᱠᱟᱨᱟᱢ ᱫᱚᱯᱮ ᱦᱟᱹᱨ ᱠᱟᱫᱟ? ᱪᱮᱫ ᱞᱮᱠᱟ ᱵᱮᱱ ᱵᱩᱡᱷᱟᱹᱣ ᱠᱮᱫᱟ? ᱟᱹᱰᱤ ᱵᱮᱥ ᱜᱮ᱾ ᱟᱹᱰᱤ ᱵᱮᱥ᱾ ᱤᱧᱟᱹᱜ ᱧᱩᱛᱩᱢ ᱫᱚ ᱚᱯᱚᱨᱱᱟ, ᱚᱯᱚᱨᱱᱟ ᱵᱟᱥᱠᱮ᱾ ᱟᱞᱮ ᱫᱚ ᱦᱟᱱᱮ ᱵᱟᱸᱠᱩᱲᱟ ᱥᱮᱫ ᱠᱷᱚᱡ ᱞᱮ ᱦᱮᱡ ᱠᱟᱱᱟ᱾ ᱛᱚ ᱜᱟᱛᱮ ᱠᱚ, ᱡᱚᱦᱟᱨ ᱜᱮ, ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱨᱩᱯᱟᱹᱭ ᱢᱟᱱᱰᱤ᱾ ᱛᱚ ᱜᱟᱛᱮ ᱠᱚ, ᱤᱧ ᱠᱟᱨᱟᱢ ᱮᱱᱮᱡ ᱧᱮᱞ ᱤᱧ ᱦᱮᱡ ᱦᱩᱭ ᱠᱟᱱᱟ᱾ ᱛᱚ ᱠᱟᱨᱟᱢ ᱮᱱᱮᱡ ᱧᱮᱞ, ᱱᱚᱣᱟ ᱫᱚ ᱵᱚᱨᱫᱷᱚᱢᱟᱱ ᱦᱮᱡ ᱦᱩᱭ ᱠᱟᱱᱟ, ᱛᱚ ᱱᱟᱢᱟᱞ ᱫᱤᱥᱚᱢ᱾ ᱛᱚ ᱱᱚᱣᱟ ᱫᱚ ᱥᱚᱜᱽᱲᱟᱭ ᱠᱟᱱᱟ, ᱛᱚ ᱥᱚᱜᱽᱲᱟᱭ ᱨᱮ ᱠᱟᱨᱟᱢ ᱮᱱᱮᱡ ᱦᱩᱭᱩᱜ ᱠᱟᱱᱟ, ᱛᱚ ᱱᱚᱰᱮ ᱧᱮᱞ ᱤᱧ ᱦᱮᱡ ᱠᱟᱱᱟ᱾ ᱛᱚ ᱜᱟᱛᱮ ᱠᱚ, ᱠᱟᱨᱟᱢ ᱮᱱᱮᱡ ᱤᱧ ᱩᱫᱩᱜ ᱟᱹᱜᱩ ᱯᱮᱭᱟ, ᱛᱚ ᱜᱟᱛᱮ ᱠᱚ ᱧᱮᱞ ᱛᱟᱵᱚᱱ ᱯᱮ ᱟᱨ ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱯᱷᱟᱥᱴ ᱴᱩ ᱞᱟᱥᱴ ᱚᱵᱫᱤ ᱧᱮᱞ ᱛᱟᱵᱚᱱ ᱯᱮ᱾ ᱛᱚ ᱜᱟᱛᱮ ᱠᱚ, ᱯᱷᱟᱭᱱᱟᱞᱤ ᱠᱟᱨᱟᱢ ᱫᱚᱱ ᱟᱨᱟᱢᱵᱚ ᱦᱩᱭ ᱠᱟᱱᱟ᱾ ᱛᱚ ᱤᱧ ᱩᱫᱩᱜ ᱟᱯᱮ ᱠᱟᱱᱟ᱾ ᱛᱚ ᱜᱟᱛᱮ ᱠᱚ, ᱦᱚᱸᱜᱼᱚᱭ ᱱᱩᱠᱩ ᱯᱮ ᱧᱮᱞ ᱫᱟᱲᱮᱭᱟᱠᱚ ᱠᱟᱱᱟ, ᱛᱚ ᱠᱟᱨᱟᱢ ᱠᱚ ᱮᱱᱮᱡ ᱠᱟᱱᱟ ᱠᱚ᱾ ᱧᱮᱞ ᱫᱟᱲᱮᱭᱟᱠᱚ ᱠᱟᱱᱟ ᱯᱮ᱾ ᱛᱚ ᱜᱟᱛᱮ ᱠᱚ, ᱪᱮᱫ ᱯᱮ ᱞᱟᱹᱭᱟ ᱯᱮ, ᱟᱹᱰᱤ ᱡᱳᱨ ᱩᱫᱽᱜᱟᱹᱨ ᱥᱤᱛᱩᱝ ᱵᱩᱡᱩᱜ ᱠᱟᱱᱟ ᱟᱨ ᱩᱫᱽᱜᱟᱹᱨ ᱵᱩᱡᱩᱜ ᱠᱟᱱᱟ᱾ ᱚᱱᱟᱛᱮ ᱠᱟᱹᱴᱤᱡ ᱵᱟᱝ ᱵᱮᱥ ᱜᱮ ᱵᱩᱡᱩᱜ ᱠᱟᱱᱟ᱾ ᱛᱚ ᱜᱟᱛᱮ ᱠᱚ, ᱯᱷᱟᱭᱱᱟᱞᱤ ᱠᱟᱨᱟᱢ ᱫᱚᱱ ᱢᱟᱱᱮ ᱮᱦᱚᱵ ᱠᱟᱱᱟ᱾ ᱛᱚ ᱜᱟᱛᱮ ᱠᱚ, ᱟᱨᱚ ᱱᱟᱛᱮ ᱩᱫᱩᱜ ᱟᱯᱮ ᱠᱟᱱᱟ᱾ ᱛᱚ ᱱᱤᱛᱚᱜ ᱫᱚ ᱚᱰᱤᱭᱮᱱᱥ ᱠᱚᱫᱚ ᱟᱹᱣᱨᱤ ᱠᱚ ᱦᱤᱡᱩᱜᱼᱟ᱾ ᱛᱚ ᱥᱤᱛᱩᱝ ᱠᱟᱱ ᱛᱮ ᱛᱚ ᱦᱤᱡᱩᱜ ᱟᱠᱚ ᱦᱟᱸᱜ ᱠᱤᱪᱷᱩ ᱠᱷᱚᱱ ᱯᱚᱨᱮ ᱜᱮ᱾ ᱛᱚ ᱫᱚᱨᱥᱚᱠ ᱠᱚᱫᱚ ᱩᱱᱟᱹᱝ ᱫᱚ ᱟᱫᱚ ᱵᱟᱠᱚ ᱧᱮᱞᱚᱜ ᱠᱟᱱᱟ ᱠᱚ᱾ ᱛᱚ ᱟᱨᱚ ᱱᱟᱛᱮᱧ ᱩᱫᱩᱜ ᱟᱯᱮ ᱠᱟᱱᱟ᱾ ᱛᱚ ᱜᱟᱛᱮ ᱠᱚ, ᱚᱸᱰᱮ ᱢᱤᱫᱴᱮᱱ ᱥᱴᱮᱡᱽ ᱯᱮ ᱧᱮᱞ ᱮᱫᱟ᱾ ᱛᱚ ᱱᱚᱸᱰᱮ ᱧᱤᱫᱟᱹ ᱚᱨᱠᱮᱥᱴᱨᱟ ᱦᱩᱭᱩᱜᱼᱟ᱾ ᱛᱚ ᱚᱱᱟ ᱚᱨᱠᱮᱥᱴᱨᱟ ᱨᱮᱱᱟᱜ ᱧᱩᱛᱩᱢ ᱫᱚ ᱵᱟᱹᱧ ᱞᱟᱹᱭ ᱫᱟᱲᱮᱭᱟᱜ ᱠᱟᱱᱟ, ᱛᱚ ᱦᱩᱭᱩᱜᱼᱟ ᱱᱟᱭᱤᱴ ᱨᱮ᱾ ᱛᱚ ᱜᱟᱛᱮ ᱠᱚ, ᱱᱩᱠᱩ ᱠᱟᱨᱟᱢ ᱫᱚᱱ ᱠᱚ ᱧᱮᱞᱚᱜ ᱠᱟᱱᱟ, ᱛᱚ ᱱᱩᱠᱩ ᱫᱚ ᱟᱨᱚ ᱠᱚ ᱦᱮᱡ ᱱᱟᱠᱚ ᱢᱤᱫ ᱫᱚᱞ᱾ ᱛᱚ ᱩᱱᱠᱩ ᱱᱤᱛᱚᱜ ᱫᱚ ᱢᱟᱱᱮ ᱥᱟᱯᱲᱟᱣ ᱠᱟᱱᱟ ᱠᱚ, ᱛᱚ ᱱᱤᱛᱚᱜ ᱫᱚ ᱟᱠᱷᱲᱟ ᱥᱮᱱ ᱠᱚ ᱵᱚᱞᱚ ᱞᱟᱹᱜᱤᱫ᱾ ᱛᱚ ᱜᱟᱛᱮ ᱠᱚ, ᱱᱩᱠᱩᱣᱟᱜ ᱠᱟᱨᱟᱢ ᱫᱚᱱᱤᱧ ᱩᱫᱩᱜ ᱟᱯᱮᱭᱟ, ᱛᱚ ᱧᱮᱞ ᱛᱟᱵᱚᱱ ᱯᱮ ᱦᱟᱸᱜ᱾ ᱛᱚ ᱜᱟᱛᱮ ᱠᱚ, ᱱᱚᱣᱟ ᱵᱞᱚᱜ ᱨᱮ ᱡᱟᱦᱟᱸᱭ ᱠᱚᱯᱮ ᱱᱟᱣᱟ ᱜᱮᱭᱟ, ᱞᱟᱭᱤᱠ, ᱥᱟᱵᱥᱠᱨᱟᱭᱤᱵ ᱟᱨ ᱠᱚᱢᱮᱱᱴ ᱫᱚ ᱟᱞᱚ ᱵᱚᱱ ᱦᱤᱲᱤᱧ ᱢᱟ, ᱡᱚᱨᱩᱨ ᱥᱟᱵᱥᱠᱨᱟᱭᱤᱵ ᱛᱟᱵᱚᱱ ᱯᱮ᱾ ᱛᱚ ᱢᱟ ᱮᱱᱠᱷᱟᱱ ᱧᱮᱞ ᱛᱟᱵᱚᱱ ᱯᱮ᱾ ᱟᱞᱮ ᱫᱚ ᱦᱟᱱᱮ ᱵᱟᱸᱠᱩᱲᱟ ᱥᱮᱫ ᱠᱷᱚᱡ ᱞᱮ ᱦᱮᱡ ᱠᱟᱱᱟ᱾ ᱚ, ᱵᱟᱸᱠᱩᱲᱟ ᱫᱚ ᱚᱠᱟ ᱡᱟᱭᱜᱟ ᱠᱟᱱᱟ? ᱵᱟᱸᱠᱩᱲᱟ ᱦᱟᱱᱮ ᱤᱭᱟᱹ ᱥᱮᱫ, ᱪᱮᱫ ᱠᱚ ᱢᱮᱱᱟ, ᱚᱱᱫᱟ ᱥᱮᱫ ᱠᱷᱚᱡ᱾ ᱚ, ᱚᱱᱫᱟ᱾ ᱛᱚ ᱟᱯᱮ ᱥᱮᱫ ᱱᱚᱝᱠᱟ ᱠᱟᱨᱟᱢ ᱮᱱᱮᱡ ᱠᱚ ᱦᱩᱭᱩᱜ ᱜᱮᱭᱟ ᱥᱮ ᱵᱟᱝ? ᱦᱩᱭᱩᱜ ᱜᱮᱭᱟ᱾ ᱚᱠᱟᱨᱮᱱ ᱠᱟᱱᱟ ᱠᱚ ᱵᱟᱹᱵᱩ ᱱᱩᱠᱩ ᱫᱚᱞ ᱫᱚ? ᱚ, ᱱᱩᱠᱩ ᱫᱚ ᱢᱟᱱᱮ ᱫᱤᱥᱚᱢ ᱥᱮᱱ ᱠᱟᱱᱟ ᱠᱚ᱾ ᱫᱤᱥᱚᱢ ᱥᱮᱱ᱾ ᱫᱤᱥᱚᱢ ᱥᱮᱱ ᱠᱚ ᱞᱟᱹᱭᱟ, ᱠᱩᱴᱱᱤ ᱨᱮᱱ ᱠᱟᱱᱟ ᱠᱚ᱾ ᱦᱮᱸ᱾ ᱛᱚ ᱟᱯᱮ ᱥᱮᱫ ᱠᱟᱨᱟᱢ ᱮᱱᱮᱡ ᱦᱩᱭᱩᱜ ᱜᱮᱭᱟ? ᱦᱩᱭᱩᱜ ᱜᱮᱭᱟ᱾ ᱦᱮᱸ, ᱱᱚᱝᱠᱟ ᱜᱮᱥᱮ ᱱᱚᱣᱟ ᱠᱷᱚᱡ ᱫᱚ ᱠᱟᱹᱴᱤᱡ ᱢᱟᱱᱮ ᱟᱞᱟᱜᱽ, ᱢᱟᱱᱮ ᱡᱩᱫᱟᱹ ᱧᱚᱜ? ᱦᱮᱸ, ᱱᱚᱝᱠᱟ ᱦᱚᱸ ᱦᱩᱭᱩᱜ ᱜᱮᱭᱟ, ᱡᱩᱫᱟᱹ ᱧᱚᱜ ᱦᱚᱸ ᱦᱩᱭᱩᱜ ᱜᱮᱭᱟ᱾ ᱚ᱾ ᱟᱨ ᱤᱧ ᱫᱚᱧ ᱦᱩᱭᱩᱜ ᱠᱟᱱᱟ ᱯᱩᱨᱩᱞᱤᱭᱟᱹ ᱡᱮᱞᱟ ᱨᱮᱱ᱾ ᱯᱩᱨᱩᱞᱤᱭᱟᱹ ᱡᱮᱞᱟ? ᱦᱮᱸ, ᱯᱩᱨᱩᱞᱤᱭᱟᱹ ᱡᱮᱞᱟ, ᱛᱷᱟᱱᱟ ᱯᱚᱧᱪᱮ, ᱟᱹᱛᱩ ᱧᱩᱛᱩᱢ ᱫᱚ ᱠᱷᱚᱲᱵᱚᱱ᱾ ᱚ, ᱠᱷᱚᱲᱵᱚᱱ᱾ ᱛᱚ ᱟᱭᱳ, ᱟᱯᱮ ᱥᱮᱫ ᱦᱚᱸ ᱱᱚᱰᱮ ᱫᱚ, ᱱᱚᱝᱠᱟ ᱠᱟᱨᱟᱢ ᱤᱧ ᱮᱱᱮᱡ ᱫᱚ ᱠᱚ ᱦᱩᱭᱩᱜ ᱱᱚᱰᱮ ᱜᱮᱭᱟ? ᱫᱚ ᱵᱚᱨᱫᱷᱚᱢᱟᱱ ᱠᱷᱚᱱᱟᱜ ᱤᱧ ᱦᱮᱡ ᱟᱠᱟᱱᱟ᱾ ᱱᱚᱝᱠᱟ ᱫᱚ ᱵᱟᱝ ᱦᱩᱭᱩᱜ ᱜᱮᱭᱟ ᱵᱟᱹᱵᱩ, ᱚᱱᱟ ᱛᱮᱜᱮ ᱧᱮᱧᱮᱞ ᱫᱚᱧ ᱨᱟᱹᱥᱠᱟᱹᱣ ᱟᱠᱟᱱᱟ᱾ ᱵᱟ, ᱫᱮ ᱞᱟᱹᱭᱟ ᱠᱚ ᱪᱮᱞᱮ ᱫᱤᱥᱚᱢ ᱨᱮᱜᱮ ᱵᱷᱟᱞᱮ ᱦᱩᱭᱩᱜᱼᱟ᱾ ᱵᱟᱝ, ᱱᱩᱠᱩ ᱦᱚᱸ ᱵᱷᱟᱜᱤ ᱜᱮᱠᱚ ᱮᱱᱮᱡ ᱮᱫᱟ, ᱫᱤᱥᱚᱢ ᱨᱮᱱ ᱜᱮᱭᱟ ᱦᱮᱸ, ᱛᱚ᱾ ᱫᱤᱥᱚᱢ ᱫᱚ ᱫᱤᱥᱚᱢ ᱨᱮᱱ ᱜᱮ ᱛᱚ, ᱢᱟᱱᱮ᱾ ᱠᱟᱱᱟ ᱠᱚ ᱥᱮ᱾ ᱦᱮᱸ, ᱠᱩᱴᱱᱤ ᱨᱮᱱ ᱠᱟᱱᱟ ᱠᱚ ᱛᱚ᱾ ᱛᱚ ᱢᱟᱱᱮ ᱱᱚᱛᱮ ᱱᱟᱢᱟᱞ ᱫᱤᱥᱚᱢ ᱨᱮ ᱦᱮᱡ ᱠᱟᱛᱮ ᱱᱚᱛᱮ ᱨᱮ ᱢᱟᱱᱮ ᱠᱚ ᱮᱱᱮᱡ ᱥᱮᱨᱮᱧ ᱠᱚ ᱫᱚᱦᱚ ᱫᱟᱲᱮ ᱠᱟᱫᱟ ᱠᱚ, ᱛᱚ ᱢᱟᱱᱮ ᱫᱤᱥᱚᱢ ᱞᱮᱠᱟ ᱜᱮ ᱛᱚ ᱚᱱᱟᱜᱮ ᱟᱹᱰᱤ ᱨᱟᱹᱥᱠᱟᱹ ᱵᱩᱡᱩᱜ ᱠᱟᱱᱟ᱾ ᱟᱹᱰᱤ ᱨᱟᱹᱥᱠᱟᱹ ᱜᱮ ᱵᱩᱡᱩᱜ ᱠᱟᱱᱟ, ᱦᱮᱸ ᱛᱚ, ᱚᱱᱟ ᱜᱮᱛᱚ ᱨᱟᱹᱥᱠᱟᱹ ᱡᱚᱱᱱᱮ ᱜᱮᱞᱮ ᱥᱮᱴᱮᱨ ᱟᱠᱟᱱᱟ᱾ ᱵᱚᱱ ᱧᱮᱞᱟ ᱱᱚᱛᱮᱱᱟᱜ ᱮᱱᱮᱡ ᱥᱮᱨᱮᱧ᱾ ᱵᱷᱟᱜᱮ ᱜᱮ᱾ ᱛᱚ ᱱᱚᱰᱮ ᱜᱮᱢ ᱦᱮᱡ ᱠᱟᱱᱟ ᱥᱮ ᱱᱚᱰᱮ ᱠᱷᱚᱱ ᱡᱟᱜᱮ ᱟᱨᱚ ᱮᱴᱟᱜ ᱯᱮᱲᱟ ᱚᱲᱟᱜ ᱠᱷᱚᱱ? ᱵᱟᱝ, ᱵᱟᱝ, ᱤᱧᱟᱹᱜ ᱚᱲᱟᱜ ᱫᱚ ᱦᱩᱭᱩᱜ ᱠᱟᱱᱟ ᱵᱚᱨᱫᱷᱚᱢᱟᱱ᱾ ᱚ, ᱵᱚᱨᱫᱷᱚᱢᱟᱱ ᱨᱮᱜᱮᱢ ᱛᱟᱦᱮᱱᱟ, ᱢᱟᱱᱮ ᱵᱟᱥᱤᱱᱫᱟ? ᱵᱟᱥᱤᱱᱫᱟ᱾ ᱦᱮᱸ, ᱦᱮᱸ᱾ ᱡᱚᱱᱢᱚ ᱥᱛᱷᱟᱱ ᱛᱤᱧ ᱫᱚ ᱚᱱᱮᱧ ᱞᱟᱹᱭᱟᱫ ᱢᱮᱭᱟ, ᱡᱮᱞᱟ ᱯᱩᱨᱩᱞᱤᱭᱟᱹ, ᱛᱷᱟᱱᱟ ᱯᱩᱧᱪᱟᱹ, ᱜᱨᱟᱢ ᱠᱷᱚᱲᱵᱚᱱ᱾ ᱦᱮᱸ᱾ ᱵᱷᱟᱜᱮ ᱜᱮᱠᱚ ᱮᱱᱮᱡ ᱠᱟᱱᱟ, ᱨᱟᱹᱥᱠᱟᱹ ᱜᱮᱞᱮ ᱵᱩᱡᱷᱟᱹᱣ ᱮᱫᱟ ᱟᱞᱮ ᱦᱚᱸ ᱧᱮᱞ ᱛᱮ᱾ ᱴᱷᱤᱠ ᱜᱮᱭᱟ ᱛᱟᱦᱚᱞᱮ᱾ ᱦᱮᱸ᱾ ᱦᱮᱸ? ᱦᱩᱜᱽᱞᱤ᱾ ᱚ, ᱦᱩᱜᱽᱞᱤ ᱠᱷᱚᱱ᱾ ᱚ, ᱱᱚᱰᱮ ᱫᱚ ᱚᱠᱟ ᱞᱮᱠᱟ, ᱯᱮᱲᱟ ᱚᱲᱟᱜ ᱞᱮᱠᱟ? ᱱᱚᱰᱮ ᱫᱚ ᱟᱞᱮ ᱢᱟᱹᱭ ᱠᱚ ᱡᱟᱶᱟᱭ ᱠᱟᱫᱮᱭᱟ᱾ ᱚ, ᱱᱚᱰᱮ ᱟᱯᱮ ᱢᱟᱹᱭ ᱠᱚ ᱡᱟᱶᱟᱭ ᱠᱟᱫᱮᱭᱟ? ᱚ᱾ ᱛᱚ, ᱱᱚᱰᱮ ᱦᱮᱡ ᱠᱟᱛᱮ, ᱱᱚᱰᱮ ᱠᱟᱨᱟᱢ ᱧᱮᱞ ᱦᱮᱡ ᱠᱟᱛᱮ ᱪᱮᱫ ᱞᱮᱠᱟ ᱵᱮᱱ ᱵᱩᱡᱷᱟᱹᱣ ᱠᱮᱫᱟ? ᱟᱹᱰᱤ ᱵᱮᱥ ᱜᱮ᱾ ᱟᱹᱰᱤ ᱵᱮᱥ᱾ ᱛᱚ, ᱟᱯᱮ ᱥᱮᱫ ᱚᱱᱛᱮ ᱠᱟᱨᱟᱢ ᱦᱩᱭᱩᱜᱼᱟ? ᱤᱧᱟᱹᱜ ᱞᱟᱭᱤᱯᱷ ᱨᱮᱫᱚ ᱯᱷᱟᱥᱴ ᱴᱟᱭᱤᱢ᱾ ᱟᱢᱟᱜ ᱞᱟᱭᱤᱯᱷ ᱨᱮ ᱯᱷᱟᱥᱴ ᱴᱟᱭᱤᱢ ᱵᱟᱝ? First time. ᱟᱞᱮ ᱥᱮᱫ ᱫᱚ ᱱᱚᱝᱠᱟ ᱫᱚ ᱵᱟᱝ ᱦᱩᱭᱩᱜ ᱜᱮᱭᱟ᱾ ᱚ᱾ ᱛᱚ, ᱠᱟᱨᱟᱢ ᱵᱟᱫᱮ ᱮᱴᱟᱜ ᱟᱨᱚ ᱥᱟᱝᱥᱠᱨᱤᱛᱤᱠ ᱮᱱᱮᱡ ᱥᱮᱨᱮᱧ ᱠᱚ ᱦᱩᱭᱩᱜᱼᱟ ᱥᱮ ᱵᱟᱝ? ᱵᱟᱝ, ᱥᱮᱨᱚᱠᱚᱢ ᱟᱞᱮ ᱥᱮᱫ ᱫᱚ ᱵᱟᱝ ᱦᱩᱭᱩᱜ ᱜᱮᱭᱟ᱾ ᱟᱥᱚᱞᱮ ᱟᱞᱮ ᱥᱮᱫ ᱫᱚ ᱦᱚᱲ ᱥᱚᱝᱠᱷᱟ ᱠᱷᱩᱵ ᱠᱚᱢ ᱜᱮᱭᱟ ᱠᱚ, ᱵᱮᱥᱤ ᱫᱤᱠᱩ ᱜᱮ ᱢᱮᱱᱟᱜ ᱠᱚᱣᱟ᱾ ᱚ, ᱫᱤᱠᱩ ᱜᱮ ᱵᱟᱝ? ᱦᱮᱸ, ᱫᱤᱠᱩ᱾ ᱟᱯᱮ ᱦᱚᱲ ᱚᱲᱟᱜ ᱫᱚ ᱪᱮᱫ ᱞᱮᱠᱟ ᱢᱮᱱᱟᱜᱼᱟ? ᱵᱮᱥᱤ ᱵᱟᱹᱱᱩᱜ ᱠᱚᱣᱟ, ᱳᱭ ᱟᱞᱮ ᱡᱮᱠᱷᱟᱱᱮ ᱚᱲᱟᱜ ᱛᱟᱞᱮ ᱥᱮᱠᱷᱟᱱᱮ ᱫᱚ ᱪᱷᱚᱭ ᱥᱟᱛ ᱚᱲᱟᱜ ᱢᱮᱱᱟᱜᱼᱟ᱾ ᱚ᱾ ᱛᱚ ᱯᱮᱲᱟ ᱢᱟᱹᱧ ᱞᱟᱹᱭᱫᱟ, ᱢᱟᱱᱮ ᱡᱚᱛᱚ ᱦᱚᱲ ᱥᱟᱹᱲᱤ ᱠᱚ ᱵᱟᱸᱫᱮ ᱟᱹᱜᱩ ᱠᱟᱫᱟ, ᱟᱵᱮᱱ ᱫᱚ ᱱᱚᱣᱟ ᱡᱤᱱᱥ ᱯᱮᱱᱴ ᱦᱚᱨᱚᱜ ᱠᱟᱛᱮ ᱵᱮᱱ ᱦᱮᱡ ᱠᱟᱱᱟ? ᱟᱹᱞᱤᱧ ᱱᱤᱛᱚᱜ ᱜᱮ ᱟᱬᱜᱚᱭᱮᱱᱟᱞᱤᱧ ᱵᱟᱥ ᱠᱷᱚᱡ, ᱟᱫᱚ ᱱᱚᱰᱮ ᱞᱤᱧ ᱦᱮᱡ ᱮᱱᱟ ᱵᱟᱝ ᱪᱮᱧᱡᱽ ᱠᱟᱛᱮ ᱜᱮ᱾ ᱚ, ᱟᱫᱚ ᱚᱱᱟ ᱛᱮᱞᱤᱧ ᱞᱟᱹᱭᱫᱟ, ᱟᱵᱮᱱ ᱫᱚ ᱢᱟᱱᱮ ᱡᱤᱱᱥ ᱯᱮᱱᱴ ᱵᱮᱱ ᱦᱚᱨᱚᱜ ᱠᱟᱜᱼᱟ, ᱛᱚ ᱢᱟᱱᱮ ᱱᱩᱠᱩ ᱠᱚ ᱧᱮᱞᱛᱮ ᱨᱟᱹᱥᱠᱟᱹ ᱵᱮᱱ ᱵᱩᱡᱷᱟᱹᱣ ᱮᱫᱟ ᱥᱮ ᱵᱟᱝ? ᱦᱮᱸ, ᱚᱵᱚᱥᱥᱳᱭ᱾ ᱛᱟᱭ ᱡᱚᱱᱱᱚ ᱜᱮ ᱩᱱᱟᱹᱜ ᱡᱟᱨᱱᱤ ᱠᱟᱛᱮ ᱱᱩᱱᱟᱹᱜ ᱥᱟᱺᱜᱤᱧ ᱦᱮᱡ᱾ ᱦᱮᱸ᱾ ᱛᱚ ᱯᱮᱲᱟ ᱢᱟ, ᱟᱯᱮ ᱥᱮᱫ ᱛᱟᱦᱚᱞᱮ ᱢᱟᱱᱮ ᱟᱯᱮ ᱮᱴᱟᱜ ᱠᱚ ᱯᱚᱨᱚᱵᱽ ᱠᱚ ᱵᱟᱝ ᱦᱩᱭᱩᱜᱼᱟ? ᱢᱟᱱᱮ ᱥᱟᱱᱛᱟᱞᱤ ᱯᱚᱨᱚᱵᱽ? ᱵᱟᱝ, ᱵᱟᱝ, ᱟᱞᱮ ᱥᱟᱭᱤᱰ ᱤᱭᱟᱹ ᱠᱚᱨᱮ ᱦᱩᱭᱩᱜ ᱜᱮᱭᱟ, ᱯᱞᱮᱥ ᱠᱚᱨᱮ, ᱵᱟᱴ ᱟᱞᱮ ᱯᱞᱮᱥ ᱨᱮᱫᱚ ᱵᱟᱝ ᱦᱩᱭᱩᱜ ᱜᱮᱭᱟ᱾ ᱢᱟᱱᱮ ᱟᱯᱮ ᱯᱟᱥᱮ ᱠᱚᱨᱮ ᱦᱩᱭᱩᱜᱼᱟ, ᱢᱟᱱᱮ ᱵᱟᱴ ᱟᱯᱮ ᱴᱷᱮᱡ ᱫᱚ ᱵᱟᱝ ᱦᱩᱭᱩᱜᱼᱟ? ᱵᱟᱝ, ᱵᱟᱝ᱾ ᱛᱚ ᱯᱮᱲᱟ ᱢᱟ, ᱟᱵᱮᱱᱟᱜ ᱧᱩᱛᱩᱢ? ᱢᱳᱱᱟᱞᱤᱥᱟ ᱥᱚᱨᱮᱱ᱾ ᱛᱚ ᱟᱹᱞᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ Thank you. ᱦᱮᱸ? ᱟᱞᱮ ᱫᱚ ᱫᱤᱜᱷᱤᱨ ᱯᱟᱲ ᱛᱷᱮᱠᱮ᱾ ᱚ, ᱞᱟᱹᱭ ᱫᱟᱞᱤᱧ ᱦᱚᱲ ᱠᱟᱱᱟ ᱵᱮᱱ ᱛᱚ? ᱦᱮᱸ, ᱦᱮᱸ᱾ ᱦᱚᱲ ᱛᱮ ᱨᱚᱲ ᱵᱮᱱ, ᱞᱟᱹᱭ ᱫᱟᱞᱤᱧ ᱚᱠᱟ ᱠᱷᱚᱱ ᱵᱮᱱ ᱦᱮᱡ ᱠᱟᱱ ᱛᱮ? ᱫᱤᱜᱷᱤᱨ ᱯᱟᱲ ᱠᱷᱚᱱ ᱞᱤᱧ ᱦᱮᱡ ᱠᱟᱱᱟ᱾ ᱚ, ᱫᱤᱜᱷᱤᱨ ᱯᱟᱲ ᱠᱷᱚᱱ᱾ ᱛᱚ ᱱᱚᱰᱮ ᱛᱤᱸᱜᱩ ᱢᱮᱥᱮ, ᱱᱚᱰᱮ ᱠᱟᱨᱟᱢ ᱫᱚᱱ ᱧᱮᱞ ᱦᱮᱡ ᱠᱟᱛᱮ ᱪᱮᱫ ᱞᱮᱠᱟ ᱵᱮᱱ ᱵᱩᱡᱷᱟᱹᱣ ᱮᱫᱟ? ᱵᱷᱟᱜᱮ ᱜᱮ ᱟᱹᱭᱠᱟᱹᱜ ᱠᱟᱱᱟ᱾ ᱚ, ᱨᱟᱹᱥᱠᱟᱹ ᱜᱮ? ᱦᱮᱸ᱾ ᱛᱚ ᱵᱤᱴᱤ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱚᱯᱚᱨᱱᱟ, ᱚᱯᱚᱨᱱᱟ ᱵᱟᱥᱠᱮ᱾ ᱚᱯᱚᱨᱱᱟ ᱵᱟᱥᱠᱮ᱾ ᱴᱷᱤᱠ ᱜᱮᱭᱟ, ᱛᱟᱦᱚᱞᱮ ᱟᱹᱰᱤ ᱟᱹᱰᱤ ᱥᱟᱨᱦᱟᱣ᱾ ᱛᱚ ᱵᱤᱴᱤ, ᱟᱯᱮ ᱫᱚ ᱚᱠᱟ ᱠᱷᱚᱱ ᱯᱮ ᱦᱮᱡ ᱠᱟᱱᱟ? ᱟᱞᱮ ᱱᱚᱰᱮ ᱨᱮᱱ ᱠᱟᱱᱟ᱾ ᱚ, ᱱᱚᱰᱮ ᱨᱮᱱ? ᱛᱟᱦᱞᱮ ᱟᱯᱮ ᱜᱮ ᱠᱟᱨᱟᱢ ᱫᱚᱯᱮ ᱦᱟᱹᱨ ᱠᱟᱫᱟ? ᱚ, ᱞᱟᱹᱭᱫᱟᱹᱧ ᱵᱤᱴᱤ, ᱠᱟᱨᱟᱢ ᱫᱚ ᱢᱟᱱᱮ ᱛᱤᱱᱟᱹᱜ ᱫᱤᱱ ᱠᱷᱚᱱ ᱯᱮ ᱠᱟᱨᱟᱢᱮᱫ ᱛᱮ, ᱢᱟᱱᱮ? জানিস? ᱴᱷᱤᱠ ᱜᱮᱭᱟ, ᱛᱟᱦᱞᱮ ᱢᱟᱱᱮ ᱠᱟᱨᱟᱢ ᱫᱚ ᱛᱟᱦᱞᱮ ᱛᱤᱱᱟᱹᱜ ᱢᱟᱦᱟ ᱨᱮᱱᱟᱜ ᱯᱮ ᱦᱟᱹᱨ ᱠᱟᱫ ᱛᱮ? 5 ᱫᱤᱱ᱾ ᱚ, 5 ᱫᱤᱱ ᱨᱮᱱᱟᱜ᱾ ᱵᱤᱴᱤ, ᱠᱟᱨᱟᱢ ᱵᱟᱨᱮᱛᱮ ᱡᱟᱦᱟᱱᱟᱜ ᱵᱮᱱ ᱵᱟᱲᱟᱭ ᱠᱤᱪᱷᱩ ᱜᱟᱱ? ᱴᱷᱤᱠ᱾ ᱵᱤᱴᱤ, ᱢᱟᱱᱮ ᱟᱵᱮᱱᱟᱜ ᱧᱩᱛᱩᱢ? ᱥᱮᱯᱷᱟᱞᱤ᱾ ᱥᱮᱯᱷᱟᱞᱤ ᱪᱤᱞᱤ? ᱢᱟᱱᱰᱤ᱾ ᱢᱟᱱᱰᱤ᱾ ᱵᱤᱴᱤ ᱟᱢ? ᱵᱤᱥᱴᱤ ᱦᱟᱸᱥᱫᱟ᱾ ᱵᱤᱥᱴᱤ ᱦᱟᱸᱥᱫᱟ᱾ ᱛᱤᱱᱟᱹᱜ ᱥᱮᱴᱮᱨ ᱠᱟᱱᱟ ᱛᱟᱦᱞᱮ? ᱥᱮᱴᱮᱨ ᱦᱩᱭ ᱠᱟᱱᱟ ᱢᱚᱴᱟᱢᱩᱴᱤ 3ᱴᱟ ᱥᱮᱫ᱾ ᱚ, 3ᱴᱟ ᱥᱮᱫ᱾ ᱚᱠᱟ ᱠᱷᱚᱱ, ᱫᱤᱥᱚᱢ ᱠᱷᱚᱱ ᱥᱮ ᱱᱚᱛᱮ ᱨᱮᱜᱮ, ᱡᱟᱦᱟᱸ ᱥᱮᱫ ᱨᱮᱜᱮ ᱵᱟᱥᱟ ᱦᱩᱭ ᱠᱟᱱᱟ? ᱱᱚᱛᱮ ᱵᱟᱥᱟ ᱦᱩᱭ ᱠᱟᱱᱟ, ᱥᱤᱭᱟᱲᱟ ᱵᱟᱡᱟᱨ ᱥᱮᱫ ᱨᱮ᱾ ᱚ, ᱥᱤᱭᱟᱲᱟ ᱵᱟᱡᱟᱨ ᱥᱮᱫ᱾ ᱦᱮᱸ, ᱱᱚᱰᱮ ᱠᱷᱚᱱ ᱜᱮ ᱮᱠᱞᱟ ᱜᱮ ᱦᱮᱡ ᱦᱩᱭ ᱠᱟᱱᱟ᱾ ᱢᱟᱱᱮ ᱛᱚ ᱱᱚᱣᱟ ᱢᱟᱱᱮ ᱯᱟᱹᱦᱤᱞ ᱡᱟᱦᱟᱸ ᱨᱮ ᱚᱸᱰᱮ ᱜᱮ ᱥᱮ ᱢᱟᱱᱮ ᱟᱞᱟᱫᱟ ᱡᱟᱭᱜᱟ ᱨᱮ ᱥᱤᱭᱟᱲᱟ ᱵᱟᱡᱟᱨ? ᱵᱟᱝ, ᱚᱱᱟ ᱡᱟᱭᱜᱟ ᱨᱮᱜᱮ᱾ ᱚᱱᱟ ᱡᱟᱭᱜᱟ ᱨᱮᱜᱮ᱾ ᱛᱚ ᱱᱤᱛᱚᱜ ᱫᱚ ᱪᱮᱫ ᱞᱮᱠᱟ, ᱱᱟᱯᱟᱭ ᱜᱮ ᱢᱮᱱᱟᱜ ᱢᱮᱭᱟ ᱛᱚ? ᱦᱮᱸ, ᱮᱠᱷᱚᱱ ᱫᱚ ᱱᱟᱯᱟᱭ ᱜᱮ᱾ ᱚ, ᱱᱟᱯᱟᱭ ᱜᱮ᱾ ᱱᱚᱰᱮ ᱟᱸᱡᱚᱢ ᱦᱩᱭ ᱠᱟᱱᱟ ᱟᱨᱠᱤ ᱠᱟᱨᱟᱢ ᱫᱚᱱ ᱦᱩᱭᱩᱜ ᱠᱟᱱᱟ᱾ ᱚ᱾ ᱚᱱᱟ ᱞᱟᱥᱟᱲᱦᱮᱫ ᱛᱮ ᱛᱮᱦᱮᱧ ᱱᱚᱰᱮ ᱥᱮᱴᱮᱨ ᱦᱩᱭ ᱠᱟᱱᱟ᱾ ᱚ᱾ ᱛᱟᱦᱞᱮ ᱱᱚᱰᱮ ᱪᱮᱫ ᱞᱮᱠᱟ, ᱨᱟᱹᱥᱠᱟᱹ ᱜᱮᱢ ᱵᱩᱡᱷᱟᱹᱣ ᱮᱫᱟ ᱛᱚ? ᱨᱟᱹᱥᱠᱟᱹ ᱜᱤᱧ ᱵᱩᱡᱷᱟᱹᱣᱟ᱾ ᱚ᱾ ᱟᱨ ᱛᱚ ᱱᱩᱠᱩ ᱫᱚ ᱟᱵᱚ ᱟᱹᱛᱩ ᱫᱤᱥᱚᱢ ᱨᱮᱱ ᱠᱟᱱ ᱜᱮᱭᱟ ᱠᱚ ᱥᱮ? ᱟᱵᱚ ᱟᱹᱛᱩ ᱫᱤᱥᱚᱢ ᱨᱮᱱ ᱠᱟᱱᱟ ᱠᱚ, ᱴᱷᱤᱠ ᱵᱟᱹᱧ ᱞᱟᱹᱭ ᱫᱟᱲᱮᱭᱟᱜ ᱠᱟᱱᱟ, ᱛᱟᱭᱚᱢ ᱧᱚᱜ ᱤᱧ ᱦᱮᱡ ᱠᱟᱱᱟ ᱟᱨᱠᱤ᱾ ᱦᱮᱸ᱾ ᱛᱚ ᱮᱠᱞᱟ ᱜᱮᱥᱮ ᱡᱟᱣᱜᱮ ᱟᱨᱚ ᱡᱚᱴᱟᱣ ᱠᱚᱠᱚ ᱦᱮᱡ ᱠᱟᱱᱟ? ᱡᱚᱴᱟᱣ ᱠᱚᱫᱚ ᱵᱟᱝ ᱠᱚ ᱦᱮᱡ ᱠᱟᱱᱟ, ᱮᱠᱞᱟ ᱜᱮ ᱦᱮᱡ ᱦᱩᱭ ᱠᱟᱱᱟ᱾ ᱛᱮᱦᱮᱧ ᱫᱚ ᱢᱟᱱᱮ ᱵᱤᱥᱥᱚᱠᱚᱨᱢᱟ ᱯᱩᱡᱟᱹ ᱦᱚᱸ ᱠᱟᱱᱟ᱾ ᱦᱮᱸ᱾ ᱩᱱᱠᱩ ᱠᱚᱫᱚ ᱛᱮᱦᱮᱧ ᱫᱚ ᱚᱱᱟ ᱠᱚᱨᱮ ᱵᱮᱥᱛᱚ ᱢᱮᱱᱟᱜ ᱠᱚᱣᱟ᱾ ᱟᱫᱚ ᱤᱧ ᱫᱚ ᱨᱟᱹᱥᱠᱟᱹ ᱠᱚ ᱵᱟᱹᱧ ᱟᱴᱚᱠ ᱫᱟᱲᱮᱭᱟᱜ ᱛᱮ ᱤᱧ ᱵᱟᱝ, ᱤᱧ ᱥᱮᱱ ᱦᱮᱡ ᱞᱮᱱ ᱜᱮ᱾ ᱦᱮᱸ, ᱦᱮᱸ᱾ ᱴᱷᱤᱠ ᱜᱮᱭᱟ, ᱛᱟᱦᱞᱮ ᱟᱹᱰᱤ ᱟᱹᱰᱤ ᱥᱟᱨᱦᱟᱣ᱾ ᱴᱷᱤᱠ ᱜᱮᱭᱟ᱾ ᱡᱚᱦᱟᱨ ᱜᱮ ᱜᱚᱢᱠᱮ᱾ ᱦᱮᱸ, ᱡᱚᱦᱟᱨ ᱜᱮ ᱜᱚᱢᱠᱮ᱾ ᱛᱚ ᱞᱟᱹᱭ ᱫᱟᱞᱤᱧ, ᱟᱹᱵᱤᱱ ᱫᱚ ᱚᱠᱟ ᱠᱷᱚᱱ ᱵᱤᱱ ᱦᱮᱡ ᱠᱟᱱᱟ? ᱟᱹᱞᱤᱧ ᱞᱤᱧ ᱦᱮᱡ ᱠᱟᱱᱟ ᱢᱟᱱ ᱵᱟᱡᱟᱨ ᱠᱷᱚᱱ ᱯᱩᱨᱩᱞᱤᱭᱟᱹ᱾ ᱚ, ᱢᱟᱱ ᱵᱟᱡᱟᱨ ᱠᱷᱚᱱ ᱯᱩᱨᱩᱞᱤᱭᱟᱹ᱾ ᱦᱮᱸ᱾ ᱛᱚ ᱟᱹᱛᱩ ᱨᱮᱱᱟᱜ ᱧᱩᱛᱩᱢ? ᱟᱹᱞᱤᱧᱟᱜ ᱧᱩᱛᱩᱢ ᱡᱟᱞᱤᱢ ᱠᱩᱢᱟᱨ ᱥᱚᱨᱮᱱ, ᱟᱹᱛᱩ ᱯᱟᱛᱷᱚᱨᱠᱟᱴᱟ, ᱯᱳᱥᱴ ᱚᱯᱷᱤᱥ ᱥᱟᱢᱯᱩᱨ, ᱛᱷᱟᱱᱟ ᱢᱟᱱ ᱵᱟᱡᱟᱨ, ᱡᱮᱞᱟ ᱯᱩᱨᱩᱞᱤᱭᱟᱹ᱾ ᱛᱚ ᱜᱚᱢᱠᱮ, ᱱᱚᱰᱮ ᱠᱟᱨᱟᱢ ᱧᱮᱞ, ᱢᱟᱱᱮ ᱠᱟᱨᱟᱢ ᱮᱱᱮᱡ ᱧᱮᱞ ᱵᱮᱱ ᱦᱮᱡ ᱠᱟᱱ, ᱛᱚ ᱱᱚᱰᱮ ᱪᱮᱫ ᱞᱮᱠᱟ ᱵᱮᱱ ᱵᱩᱡᱷᱟᱹᱣ ᱮᱫᱟ ᱱᱚᱛᱮᱱᱟᱜ? ᱱᱚᱰᱮ ᱜᱚᱢᱠᱮ ᱟᱹᱰᱤ ᱡᱳᱨ ᱞᱤᱧ ᱵᱩᱡᱷᱟᱹᱣ ᱮᱫᱟ, ᱱᱟᱯᱟᱭ ᱜᱮ᱾ ᱱᱚᱣᱟ ᱫᱚ ᱟᱵᱚᱣᱟᱜ ᱥᱟᱱᱛᱟᱲᱟᱜ, ᱟᱵᱚᱣᱟᱜ ᱠᱟᱱᱟ᱾ ᱞᱟᱹᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱚᱣᱟ ᱠᱚᱵᱚᱱ ᱟᱵᱚ ᱵᱚᱱ ᱟᱫ ᱪᱟᱵᱟ ᱞᱮᱠᱷᱟᱡ ᱦᱟᱯᱮᱱ ᱫᱤᱱ ᱨᱮ ᱟᱵᱚᱨᱮᱱ ᱜᱤᱫᱟᱹᱨ ᱯᱤᱫᱟᱹᱨ ᱵᱟᱝ ᱠᱚ ᱧᱟᱢ ᱫᱟᱲᱮᱭᱟᱜᱼᱟ, ᱯᱟᱸᱡᱟ ᱛᱮᱦᱚᱸ ᱵᱟᱝ ᱠᱚ ᱧᱟᱢ ᱠᱮᱭᱟ᱾ ᱦᱮᱸ᱾ ᱛᱚ ᱜᱚᱢᱠᱮ, ᱱᱚᱛᱮ ᱨᱮ ᱢᱟᱱᱮ ᱦᱮᱡ ᱠᱟᱛᱮ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ, ᱪᱮᱫᱟᱜ ᱥᱮ ᱢᱟᱱᱮ ᱱᱚᱛᱮ ᱱᱟᱢᱟᱞ ᱫᱤᱥᱚᱢ ᱦᱩᱭ ᱠᱟᱛᱮ ᱱᱚᱛᱮ ᱮᱱᱮᱡ ᱥᱮᱨᱮᱧ ᱠᱚ ᱥᱟᱵ ᱫᱚᱦᱚ ᱠᱟᱫᱟ᱾ ᱦᱮᱸ ᱜᱚᱢᱠᱮ, ᱱᱚᱰᱮ ᱞᱤᱧ ᱦᱮᱡ ᱟᱠᱟᱱᱟ, ᱟᱹᱰᱤ ᱨᱟᱹᱥᱠᱟᱹ᱾ ᱱᱚᱣᱟ ᱵᱚᱪᱷᱚᱨ ᱵᱚᱪᱷᱚᱨ ᱞᱤᱧ ᱦᱤᱡᱩᱜᱼᱟ ᱱᱚᱣᱟ ᱠᱟᱨᱟᱢ ᱠᱚᱨᱮ᱾ ᱟᱹᱞᱤᱧᱟᱜ ᱟᱹᱰᱤ ᱠᱟᱨᱟᱢ ᱨᱮᱫᱚ ᱟᱹᱞᱤᱧᱟᱜ ᱢᱚᱱᱮ ᱢᱮᱱᱟᱜ ᱛᱟᱹᱞᱤᱧᱟ ᱡᱮ ᱱᱚᱣᱟ ᱠᱟᱨᱟᱢ ᱱᱚᱝᱠᱟ ᱜᱮ ᱡᱟᱭᱡᱩᱜᱽ ᱡᱮ ᱟᱵᱚᱣᱟᱜ ᱡᱤᱭᱟᱹᱲ ᱛᱟᱦᱮᱱ ᱛᱟᱵᱚᱱ ᱢᱟ᱾ ᱱᱤᱭᱟᱹ ᱜᱮ ᱟᱹᱞᱤᱧᱟᱜ ᱡᱚᱛᱚ ᱠᱷᱚᱡ ᱞᱤᱧ ᱥᱟᱨᱦᱟᱣᱟ᱾ ᱛᱚ ᱟᱹᱰᱤ ᱟᱹᱰᱤ ᱥᱟᱨᱦᱟᱣ᱾ ᱛᱚ ᱡᱚᱦᱟᱨ ᱜᱮ᱾ ᱛᱚ ᱜᱚᱢᱠᱮ, ᱞᱟᱹᱭ ᱫᱟᱞᱤᱧ, ᱟᱵᱮᱱ ᱫᱚ ᱚᱠᱟ ᱠᱷᱚᱱ ᱵᱮᱱ ᱦᱮᱡ ᱠᱟᱱᱟ? ᱟᱹᱞᱤᱧ ᱫᱚ ᱦᱮᱡ ᱠᱟᱱᱟᱞᱤᱧ ᱟᱨᱟᱢᱵᱟᱜᱽ ᱦᱩᱜᱽᱞᱤ᱾ ᱚ, ᱟᱨᱟᱢᱵᱟᱜᱽ ᱦᱩᱜᱽᱞᱤ᱾ ᱦᱮᱸ᱾ ᱟᱹᱛᱩ ᱧᱩᱛᱩᱢ ᱥᱩᱲᱤᱭᱟᱹ᱾ ᱟᱹᱛᱩ ᱧᱩᱛᱩᱢ ᱥᱩᱲᱤᱭᱟᱹ᱾ ᱟᱹᱛᱩ ᱧᱩᱛᱩᱢ ᱥᱩᱲᱤᱭᱟᱹ᱾ ᱛᱚ ᱞᱟᱹᱭ ᱫᱟᱹᱧ, ᱱᱚᱰᱮ ᱫᱚ ᱡᱟᱣᱜᱮ ᱟᱨᱚ ᱵᱮᱱ ᱦᱮᱡ ᱠᱟᱱᱟ ᱥᱮ ᱱᱚᱣᱟ ᱜᱮ ᱯᱷᱟᱥᱴ ᱴᱟᱭᱤᱢ ᱵᱮᱱ ᱦᱤᱡᱩᱜ ᱠᱟᱱᱟ? ᱱᱤᱭᱟᱹ ᱵᱟᱨ ᱥᱮᱨᱢᱟ ᱞᱤᱧ ᱦᱮᱡ, ᱵᱟᱨ ᱥᱮᱨᱢᱟ ᱞᱮ ᱦᱤᱡᱩᱜ ᱠᱟᱱᱟ ᱞᱤᱧ᱾ ᱚ, ᱵᱟᱨ ᱥᱮᱨᱢᱟ᱾ ᱛᱚ ᱟᱵᱮᱱ ᱥᱮᱫ, ᱟᱯᱮ ᱥᱮᱫ ᱱᱚᱝᱠᱟ ᱠᱟᱨᱟᱢ ᱮᱱᱮᱡ ᱠᱚ ᱦᱩᱭᱩᱜᱼᱟ ᱥᱮ? ᱦᱳᱭ ᱫᱚ, ᱱᱤᱭᱟᱹ ᱦᱩᱭᱩᱜᱼᱟ, ᱟᱨ ᱟᱨᱟᱢᱵᱟᱜᱽ ᱞᱟᱛᱟᱨ ᱢᱤᱫᱴᱟᱝ ᱦᱩᱭᱩᱜᱼᱟ, ᱚᱱᱛᱮ ᱨᱮ ᱵᱤᱱᱫᱨᱟᱢᱯᱩᱨ ᱢᱮᱱᱛᱮ, ᱚᱱᱟ ᱫᱚ ᱠᱟᱨᱛᱤᱠ ᱯᱩᱡᱟᱹ ᱨᱮ ᱦᱩᱭᱩᱜᱼᱟ᱾ ᱚ, ᱠᱟᱨᱛᱤᱠ ᱯᱩᱡᱟᱹ ᱨᱮ? ᱠᱟᱨᱛᱤᱠ ᱯᱩᱡᱟᱹ᱾ ᱛᱚ, ᱚᱸᱰᱮ ᱫᱚ ᱱᱤᱱᱟᱹᱜ ᱫᱚ ᱡᱳᱨ ᱫᱚ ᱵᱟᱝ, ᱱᱤᱭᱟᱹ ᱠᱚᱫᱚ ᱩᱱᱟᱹᱜ ᱨᱟᱹᱥᱠᱟᱹ ᱫᱚ ᱵᱟᱝ ᱠᱚ ᱛᱮᱭᱟᱨ ᱜᱮᱭᱟ ᱠᱚ᱾ ᱦᱮᱸ᱾ ᱴᱷᱤᱠ ᱜᱮᱭᱟ᱾ ᱛᱚ ᱜᱚᱢᱠᱮ, ᱚᱱᱟ ᱠᱟᱨᱟᱢ ᱵᱟᱨᱮᱛᱮ ᱵᱮᱱ ᱵᱟᱲᱟᱭᱟ ᱠᱤᱪᱷᱩ? ᱵᱟᱝ, ᱵᱟᱝ, ᱚᱱᱟ ᱠᱚᱫᱚ ᱵᱟᱹᱞᱤᱧ ᱵᱟᱲᱟᱭ ᱜᱮᱭᱟ, ᱵᱟᱹᱞᱤᱧ᱾ ᱦᱮᱸ᱾ ᱴᱷᱤᱠ ᱜᱮᱭᱟ ᱛᱟᱦᱚᱞᱮ᱾ ᱴᱷᱤᱠ ᱜᱮᱭᱟ᱾ ᱟᱹᱰᱤ ᱟᱹᱰᱤ ᱥᱟᱨᱦᱟᱣ᱾ ᱡᱚᱦᱟᱨ ᱜᱮ ᱜᱚᱢᱠᱮ᱾ ᱛᱚ ᱯᱳᱭᱞᱳ ᱨᱮ ᱞᱟᱹᱭ ᱢᱮ, ᱟᱵᱮᱱᱟᱜ ᱩᱯᱨᱩᱢ ᱞᱟᱹᱭ ᱛᱟᱵᱮᱱ᱾ ᱦᱮᱸ, ᱡᱚᱦᱟᱨ ᱜᱮ ᱜᱚᱢᱠᱮ, ᱟᱹᱞᱤᱧᱟᱜ ᱩᱯᱨᱩᱢ ᱫᱚ ᱦᱩᱭᱩᱜ ᱠᱟᱱᱟ ᱥᱟᱢᱟᱯᱚᱫᱚ ᱠᱤᱥᱠᱩ᱾ ᱟᱹᱞᱤᱧ ᱫᱚᱞᱤᱧ ᱥᱮᱴᱮᱨ ᱠᱟᱱᱟ ᱯᱩᱨᱩᱞᱤᱭᱟᱹ ᱡᱮᱞᱟ ᱠᱷᱚᱱ, ᱢᱟᱱᱵᱟᱡᱟᱨ ᱛᱷᱟᱱᱟ ᱠᱷᱚᱱ᱾ ᱟᱹᱞᱤᱧ ᱱᱚᱣᱟ ᱵᱚᱨᱫᱷᱚᱢᱟᱱ ᱨᱮ ᱞᱤᱧ ᱦᱮᱡ ᱠᱟᱱᱟ, ᱱᱚᱰᱮ ᱥᱚᱜᱽᱲᱟ ᱨᱮᱞᱤᱧ ᱦᱮᱡ ᱥᱮᱴᱮᱨ ᱱᱚᱣᱟ ᱟᱵᱚᱣᱟᱜ ᱥᱟᱶᱛᱟ, ᱠᱟᱨᱟᱢ ᱫᱚᱨ, ᱞᱟᱠᱪᱟᱨ ᱧᱮᱞ ᱥᱚᱵᱷᱟ ᱞᱟᱹᱜᱤᱫ ᱞᱤᱧ ᱥᱮᱴᱮᱨ ᱠᱟᱱᱟ᱾ ᱛᱚ ᱟᱹᱰᱤ ᱟᱵᱚᱣᱟᱜ ᱥᱟᱱᱛᱟᱲ ᱥᱚᱢᱟᱡᱽ ᱨᱮ ᱟᱹᱰᱤ ᱢᱟᱱᱮ ᱞᱟᱭᱼᱞᱟᱠᱪᱟᱨ ᱟᱹᱰᱤ ᱢᱚᱡᱽ᱾ ᱦᱮᱸ, ᱚᱱᱟᱛᱮ ᱟᱹᱞᱤᱧ ᱚᱱᱟᱛᱮ ᱟᱹᱰᱤ ᱜᱚᱨᱚᱵᱽ ᱜᱮ ᱞᱤᱧ ᱞᱟᱹᱭ ᱥᱚᱫᱚᱨ ᱮᱫᱟ, ᱚᱱᱟᱛᱮ ᱟᱹᱰᱤ ᱟᱹᱰᱤ ᱜᱚᱨᱚᱵᱽ᱾ ᱦᱮᱸ, ᱥᱟᱶᱛᱮ ᱟᱨᱚ ᱟᱞᱮ ᱞᱮ ᱦᱮᱡ ᱠᱟᱱᱟ ᱜᱟᱛᱮ ᱠᱚᱲᱟ 10-12 ᱡᱚᱱ᱾ ᱟᱵᱚᱣᱟᱜ ᱱᱚᱝᱠᱟ ᱜᱮ ᱡᱮᱢᱚᱱ ᱟᱵᱚᱣᱟᱜ ᱥᱟᱶᱛᱟᱣᱟᱜ ᱞᱟᱭᱼᱞᱟᱠᱪᱟᱨ, ᱮᱱᱮᱡ ᱥᱮᱨᱮᱧ, ᱠᱟᱨᱟᱢ ᱮᱢᱟᱱ ᱟᱵᱚᱣᱟᱜ ᱡᱮᱢᱚᱱ ᱛᱟᱦᱮᱱ ᱢᱟ᱾ ᱟᱹᱞᱤᱧ ᱚᱱᱟ ᱢᱮᱱ ᱠᱟᱛᱮ ᱜᱮᱞᱤᱧ ᱞᱟᱹᱭ ᱥᱚᱫᱚᱨ, ᱫᱩᱠ ᱫᱚᱞᱤᱧ ᱞᱟᱹᱭ ᱥᱚᱫᱚᱨ ᱫᱟ᱾ ᱛᱚ ᱜᱚᱢᱠᱮ, ᱠᱟᱨᱟᱢ ᱵᱟᱨᱮᱛᱮ ᱠᱤᱪᱷᱩ ᱵᱮᱱ ᱵᱟᱲᱟᱭᱟ? ᱦᱮᱸ, ᱫᱚᱢᱮ ᱠᱤᱪᱷᱩ ᱜᱚᱢᱠᱮ ᱠᱟᱨᱟᱢ ᱵᱟᱨᱮ ᱛᱮᱫᱚ ᱵᱟᱹᱞᱤᱧ ᱵᱟᱲᱟᱭᱟ᱾ ᱦᱮᱸ, ᱟᱹᱞᱤᱧ ᱫᱚ ᱳᱭ ᱢᱤᱫ ᱵᱟᱨ ᱠᱟᱛᱷᱟᱭ ᱢᱟᱱᱮ ᱞᱤᱧ ᱞᱟᱹᱭᱫᱟ᱾ ᱟᱵᱚᱣᱟᱜ ᱡᱟᱦᱟᱸ ᱥᱟᱶᱛᱟ ᱢᱟᱱᱮ ᱮᱱᱮᱡ ᱥᱮᱨᱮᱧ ᱞᱟᱭᱼᱞᱟᱠᱪᱟᱨ, ᱚᱱᱟ ᱠᱚ ᱫᱤᱠ ᱫᱤᱭᱮ ᱛᱚ ᱟᱵᱚᱣᱟᱜ ᱠᱟᱨᱟᱢ ᱫᱚ ᱦᱩᱭᱩᱜ ᱠᱟᱱᱟ ᱟᱵᱚᱣᱟᱜ ᱢᱟᱨᱟᱝ ᱵᱩᱨᱩ, ᱦᱟᱯᱲᱟᱢ ᱠᱚ ᱞᱟᱹᱭ ᱠᱟᱫᱟ ᱡᱮ ᱵᱟᱝ, ᱩᱱᱤ ᱫᱚ ᱟᱵᱚᱨᱮᱱ ᱢᱟᱱᱮ ᱠᱟᱨᱟᱢ ᱤᱭᱟᱹ ᱫᱚ ᱦᱩᱭᱩᱜ ᱠᱟᱱᱟ ᱢᱤᱥᱨᱟᱭ, ᱚᱱᱟ ᱛᱮᱵᱚᱱ ᱟᱵᱚ ᱵᱚᱱ ᱨᱟᱹᱥᱠᱟᱹ ᱡᱚᱝᱟᱜᱼᱟ᱾ ᱦᱮᱸ, ᱤᱱᱟᱹᱜᱮ, ᱫᱚᱢᱮ ᱠᱤᱪᱷᱩ ᱫᱚ ᱵᱟᱹᱞᱤᱧ ᱵᱟᱲᱟᱭᱟ᱾ ᱦᱮᱸ, ᱤᱱᱟᱹ ᱜᱮ ᱞᱟᱹᱭ ᱠᱟᱛᱮ ᱞᱤᱧ ᱢᱩᱪᱟᱹᱫ ᱮᱫᱟ᱾ ᱴᱷᱤᱠ ᱜᱮᱭᱟ ᱛᱟᱦᱚᱞᱮ, ᱟᱹᱰᱤ ᱟᱹᱰᱤ ᱥᱟᱨᱦᱟᱣ᱾